ᱡᱚᱦᱟᱨ ᱜᱮ ᱜᱟᱛᱮ ᱠᱚ, ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱱᱚᱣᱟ ᱟᱹᱭᱩᱵ ᱵᱮᱞᱟ ᱚᱠᱛᱚ ᱨᱮ ᱤᱧ ᱦᱮᱡ ᱦᱟᱹᱡᱤᱨ ᱢᱤᱱᱟᱹᱧᱟ ᱥᱨᱤᱨᱟᱢᱯᱩᱨ ᱨᱮᱭᱟᱜ ᱡᱟᱠᱚᱵᱯᱩᱨ ᱵᱚᱞ ᱴᱟᱺᱰᱤ ᱨᱮ, ᱚᱱᱮ ᱚᱠᱟ ᱨᱮᱫᱚ ᱟᱹᱰᱤ ᱫᱷᱟᱢᱟᱠᱟ ᱵᱚᱞ ᱠᱷᱮᱞᱟ ᱦᱩᱭᱩᱜ ᱠᱟᱱ᱾ ᱟᱨ ᱚᱸᱰᱮ ᱜᱮ ᱟᱯᱮ ᱧᱮᱧᱮᱞᱤᱭᱟᱹ ᱥᱟᱱᱟᱢ ᱠᱚᱧ ᱧᱮᱞ ᱦᱚᱪᱚ ᱯᱮᱭᱟ ᱢᱮᱱᱛᱮ ᱱᱚᱸᱰᱮᱧ ᱦᱮᱡ ᱦᱟᱹᱡᱤᱨ ᱠᱟᱱᱟ᱾ ᱛᱚ ᱢᱤᱫ ᱜᱷᱟᱹᱲᱤᱡ ᱛᱟᱭᱚᱢ ᱠᱷᱟᱱ ᱜᱮ ᱱᱚᱸᱰᱮᱱᱟᱜ ᱠᱷᱮᱞᱟᱧ ᱧᱮᱞ ᱦᱚᱪᱚ ᱵᱚᱱᱟ ᱪᱮᱫ ᱞᱮᱠᱟ ᱪᱟᱞᱟᱜ ᱠᱟᱱᱟ, ᱟᱨ ᱱᱚᱸᱰᱮ ᱛᱮᱦᱮᱧ ᱱᱚᱣᱟ ᱵᱚᱞ ᱠᱷᱮᱞᱟ ᱧᱮᱞ ᱞᱟᱹᱜᱤᱫ ᱛᱮ ᱪᱮᱫ ᱞᱮᱠᱟ ᱜᱮᱫᱟᱨᱤᱝ ᱦᱩᱭ ᱠᱟᱱᱟ ᱥᱮ ᱪᱮᱫ ᱞᱮᱠᱟ ᱦᱚᱲ ᱠᱚ ᱡᱟᱨᱣᱟ ᱠᱟᱱᱟ᱾ ᱛᱮᱦᱮᱧᱟᱜ ᱱᱚᱣᱟ ᱢᱤᱫ ᱫᱤᱱ ᱨᱮᱭᱟᱜ ᱵᱤᱱ ᱡᱤᱨᱟᱹᱣ ᱮᱱᱮᱡ ᱦᱮᱯᱨᱟᱣ, ᱯᱷᱩᱴᱵᱚᱞ ᱮᱱᱮᱡ ᱦᱮᱯᱨᱟᱣ ᱨᱮ ᱥᱚᱦᱚᱨ ᱥᱮᱴᱮᱨᱮᱱ ᱧᱩᱛᱩᱢ ᱛᱮ ᱟᱭᱢᱟ ᱟᱭᱢᱟ ᱡᱚᱦᱟᱨ ᱢᱚᱦᱟᱥᱚᱭ, ᱛᱮᱦᱮᱧ ᱱᱚᱰᱮᱢ ᱥᱮᱴᱮᱨᱮᱱ᱾ মাননীয় মঙ্গল টুডু মহোদয়, তেখেতক আমি অনুৰোধ জনাওঁ থিয় হৈ নিজৰ পৰিচয় দাঙি ধৰিবলৈ, লগতে কমিটিৰ তৰফৰ পৰা ফুলাম গামোচাৰে আদৰি জনাওঁ। ᱢᱚᱦᱟᱥᱚᱭ ᱱᱮᱦᱚᱨ ᱥᱟᱢᱟᱝ ᱮᱱᱟ᱾ ᱛᱷᱟᱭᱚ ᱵᱚᱱ ᱟᱭᱢᱟ ᱡᱚᱦᱟᱨ, ᱟᱭᱢᱟ ᱥᱟᱨᱦᱟᱣ ᱡᱚᱦᱟᱨ ᱢᱚᱦᱟᱥᱚᱭ, ᱟᱢᱟᱜ ᱫᱟᱢᱟᱱᱟᱜ ᱥᱚᱢᱚᱭ ᱮᱢ ᱠᱟᱛᱮ ᱟᱞᱮ ᱴᱷᱮᱱ ᱮᱢ ᱥᱚᱦᱚᱨ ᱥᱮᱴᱮᱨ ᱠᱟᱱ ᱧᱩᱛᱩᱢ ᱛᱮ᱾ ᱨᱚᱲ ᱫᱚ ᱵᱟᱝ᱾ ᱠᱤᱪᱨᱤᱡ᱾ ᱛᱚ ᱜᱟᱛᱮ ᱠᱚ, ᱧᱮᱞ ᱫᱟᱲᱮᱭᱟᱠᱚ ᱠᱟᱱᱟ ᱵᱚᱱ, ᱱᱚᱣᱟ ᱚᱠᱟ ᱫᱚ ᱥᱤᱨᱟᱢᱯᱩᱨ ᱨᱮᱭᱟᱜ ᱡᱟᱠᱚᱵᱯᱩᱨ ᱵᱚᱞ ᱴᱟᱺᱰᱤ ᱨᱮ ᱦᱚᱸ ᱚᱱᱠᱟ ᱟᱹᱰᱤ ᱜᱷᱟᱴᱟ ᱢᱟᱹᱨᱠᱤ ᱠᱷᱮᱞᱟ ᱪᱟᱞᱟᱜ ᱠᱟᱱᱟ᱾ ᱱᱚᱣᱟ ᱫᱚ ᱥᱮᱠᱮᱱᱰ ᱥᱮᱢᱤᱯᱷᱟᱭᱱᱟᱞ ᱪᱟᱞᱟᱜ ᱠᱟᱱᱟ ᱟᱨ ᱢᱤᱫ ᱜᱷᱟᱹᱲᱤ ᱛᱟᱭᱚᱢ ᱠᱷᱟᱱ ᱜᱨᱮᱱᱰ ᱯᱷᱤᱱᱟᱞᱮ ᱠᱷᱮᱞᱟ ᱮᱦᱚᱵᱚᱜᱼᱟ᱾ ᱟᱫᱚ ᱚᱱᱟᱛᱮ ᱡᱮᱢᱚᱱ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱟᱹᱰᱤ ᱜᱷᱟᱴᱟ ᱢᱟᱹᱨᱠᱤ ᱪᱮᱫᱟᱜ, ᱵᱟᱱᱟᱨ ᱫᱚᱞ ᱨᱮᱱ ᱠᱚ ᱠᱩᱨᱩᱢᱩᱴᱩ ᱠᱟᱜᱼᱟ ᱡᱮᱢᱚᱱ ᱯᱷᱟᱭᱱᱟᱞ ᱨᱮᱠᱚ ᱨᱟᱠᱟᱵ ᱪᱟᱞᱟᱜ, ᱚᱱᱟᱛᱮ ᱟᱹᱰᱤ ᱜᱷᱟᱴᱟ ᱢᱟᱹᱨᱠᱤ ᱠᱷᱮᱞᱟ ᱠᱟᱱᱟ᱾ ᱱᱚᱜᱼᱚᱭ ᱵᱚᱞ ᱴᱟᱺᱰᱤ ᱵᱮᱲᱦᱟᱭ ᱛᱮ ᱦᱚᱸ ᱚᱱᱠᱟ ᱧᱮᱧᱮᱞᱤᱭᱟᱹ ᱠᱚᱦᱚᱸ ᱟᱹᱰᱤ ᱫᱩᱸᱜᱩᱨ ᱜᱮᱠᱚ ᱡᱟᱣᱨᱟ ᱟᱠᱟᱱᱟ ᱟᱹᱰᱤ ᱟᱥᱟ ᱛᱮ᱾ ᱮᱱᱛᱮ ᱪᱮᱫᱟᱜ ᱟᱹᱰᱤ ᱥᱟᱺᱜᱤᱧ ᱥᱟᱺᱜᱤᱧ ᱠᱷᱚᱱ ᱛᱮᱦᱮᱧᱟᱜ ᱱᱚᱣᱟ ᱵᱚᱞ ᱠᱷᱮᱞᱟ ᱨᱮ ᱦᱤᱸᱥ ᱠᱚ ᱦᱟᱛᱟᱣ ᱠᱟᱜᱼᱟ ᱟᱹᱰᱤ ᱥᱟᱺᱜᱤᱧ ᱥᱟᱺᱜᱤᱧ ᱨᱮᱱ ᱴᱤᱢ ᱠᱚ᱾ ᱚᱱᱠᱟ ᱟᱹᱰᱤ ᱜᱷᱟᱴᱟ ᱢᱟᱹᱨ ᱢᱤᱫ ᱜᱷᱟᱹᱲᱤᱡ ᱛᱟᱭᱚᱢ ᱠᱷᱟᱱ ᱜᱮ ᱯᱷᱟᱭᱱᱟᱞ ᱨᱟᱣᱩᱱᱰ ᱦᱩᱭᱩᱜᱼᱟ᱾ ᱟᱨ ᱱᱚᱣᱟ ᱫᱚ ᱥᱮᱠᱮᱱᱰ ᱥᱮᱢᱤᱯᱷᱟᱭᱱᱟᱞ ᱠᱷᱮᱞᱟ ᱪᱟᱞᱟᱜ ᱠᱟᱱᱟ᱾ ᱟᱨ ᱱᱤᱛ ᱫᱷᱟᱹᱵᱤᱡ ᱛᱮ ᱱᱩᱠᱩᱣᱟᱜ ᱜᱮᱢ ᱥᱠᱳᱨ ᱫᱚ 0-0 ᱜᱮᱭᱟ᱾ ᱟᱫᱚ ᱵᱚᱱ ᱧᱮᱞᱮᱫ ᱠᱟᱱ ᱜᱮ ᱱᱟᱦᱟᱜ ᱫᱟᱨᱟᱭ ᱚᱠᱛᱮ ᱨᱮ ᱪᱮᱫ ᱦᱩᱭᱩᱜ ᱠᱟᱱᱟ᱾ 24 ᱵᱟᱨ ᱧᱤᱫᱟᱹ ᱞᱟᱹᱜᱤᱫ ᱫᱷᱟᱢᱟᱠᱟ᱾ ᱛᱚ ᱜᱟᱛᱮ ᱠᱚ, ᱢᱤᱫ ᱜᱷᱟᱹᱲᱤ ᱛᱟᱭᱚᱢ ᱠᱷᱟᱱ ᱜᱮ ᱯᱷᱟᱭᱱᱟᱞ ᱨᱟᱣᱩᱱᱰ ᱮᱦᱚᱵᱚᱜᱼᱟ᱾ ᱟᱨ ᱱᱩᱠᱩ ᱠᱷᱮᱞᱳᱰᱤᱭᱟᱹ ᱠᱚ ᱧᱮᱞ ᱦᱚᱪᱚ ᱵᱚᱱᱟ, ᱟᱹᱰᱤ ᱰᱟᱴᱠᱟᱯ ᱰᱟᱴᱠᱟᱯ ᱠᱚ ᱥᱟᱯᱲᱟᱣ ᱠᱟᱱᱟ ᱯᱷᱟᱭᱱᱟᱞ ᱨᱟᱣᱩᱱᱰ ᱞᱟᱹᱜᱤᱫ᱾ ᱟᱨ ᱪᱮᱫ ᱮᱢ ᱟᱥᱚᱜ ᱠᱟᱱᱟ ᱵᱚᱭᱦᱟ ᱱᱤᱛᱚᱜ? ᱟᱞᱮ ᱟᱥᱚᱜ ᱠᱟᱱᱟ ᱞᱟᱹᱴᱩᱣᱟᱜ ᱯᱨᱟᱭᱤᱡᱽ᱾ ᱦᱮᱸ, ᱞᱟᱹᱴᱩᱣᱟᱜ᱾ First prize? ᱦᱮᱸ, ᱯᱷᱟᱥᱴ ᱯᱨᱟᱭᱤᱡᱽ᱾ ᱟᱪᱪᱷᱟ, ᱴᱷᱤᱠ ᱜᱮᱭᱟ᱾ ᱟᱯᱮ ᱠᱞᱟᱵᱽ? ᱟᱞᱮ ᱠᱞᱟᱵᱽ ᱫᱚ ᱦᱩᱭᱩᱜ ᱠᱟᱱᱟ ᱞᱤᱞᱤ ᱵᱤᱪᱤ, ᱟᱫᱚ ᱜᱚᱢᱟ ᱯᱷᱚᱨᱮᱥᱴ ᱧᱩᱛᱩᱢ ᱛᱮᱞᱮ ᱫᱚᱦᱚ ᱟᱠᱟᱫᱟ᱾ ᱟᱪᱪᱷᱟ, ᱴᱷᱤᱠ ᱜᱮᱭᱟ᱾ ᱛᱚ ᱠᱚᱝᱜᱨᱮᱪᱩᱞᱮᱥᱚᱱ ᱟᱨ ᱵᱮᱥᱴ ᱚᱯᱷ ᱞᱟᱠ᱾ ᱜᱟᱛᱮ ᱠᱚ, ᱱᱩᱠᱩ ᱵᱚᱱ ᱧᱮᱞ ᱫᱟᱲᱮᱭᱟᱠᱚ ᱠᱟᱱᱟ, ᱟᱹᱰᱤ ᱰᱟᱴᱠᱟᱯ ᱰᱟᱴᱠᱟᱯ ᱠᱷᱮᱞᱳᱰᱤᱭᱟᱹ ᱯᱷᱟᱭᱱᱟᱞ ᱨᱟᱣᱩᱱᱰ ᱞᱟᱹᱜᱤᱫ ᱠᱚ ᱯᱷᱮᱰᱚᱜ ᱞᱟᱹᱜᱤᱫᱚᱜ ᱠᱟᱱᱟ᱾ ᱟᱨ ᱪᱮᱫ ᱮᱢ ᱢᱮᱱ ᱠᱮᱭᱟ ᱛᱮᱦᱮᱧᱟᱜ ᱱᱚᱣᱟ ᱯᱷᱟᱭᱱᱟᱞ ᱨᱟᱣᱩᱱᱰ ᱨᱮ? ᱱᱚᱣᱟ ᱯᱷᱟᱭᱱᱟᱞ ᱪᱮᱫ ᱞᱮᱠᱟ ᱯᱮ ᱥᱟᱯᱲᱟᱣ ᱠᱟᱱᱟ? ᱪᱮᱫ ᱞᱮᱠᱟ ᱢᱚᱡᱽ ᱜᱮᱞᱮ ᱥᱟᱯᱲᱟᱣ ᱠᱟᱱᱟ, ᱱᱚᱣᱟ ᱯᱷᱟᱭᱱᱟᱞ ᱨᱮ ᱫᱟᱲᱮᱭᱟᱜ ᱞᱟᱹᱜᱤᱫ ᱞᱮ ᱥᱟᱯᱲᱟᱣ ᱠᱟᱱᱟ᱾ ᱣᱤᱱᱟᱨ ᱴᱨᱚᱯᱷᱤ ᱜᱮᱯᱮ ᱤᱫᱤᱭᱟ? ᱪᱟᱢᱯᱤᱭᱟᱱ ᱟᱞᱮ᱾ ᱟᱪᱪᱷᱟ, ᱴᱷᱤᱠ ᱜᱮᱭᱟ᱾ ᱟᱨᱦᱚᱸ ᱱᱚᱛᱮ ᱨᱮ ᱧᱮᱞ ᱦᱚᱪᱚ ᱵᱚᱱᱟ, ᱟᱨ ᱢᱤᱫᱴᱮᱡ ᱴᱤᱢ ᱨᱮᱱ ᱦᱚᱸ ᱱᱩᱠᱩ ᱟᱹᱰᱤ ᱰᱟᱴᱠᱟᱯ ᱰᱟᱴᱠᱟᱯ ᱠᱷᱮᱞᱳᱰᱤᱭᱟᱹ ᱠᱚ ᱥᱟᱯᱲᱟᱣ ᱠᱟᱱᱟ ᱱᱤᱛᱚᱜ ᱱᱚᱣᱟ ᱯᱷᱟᱭᱱᱟᱞ ᱨᱟᱣᱩᱱᱰ ᱨᱮ ᱠᱷᱮᱞᱟᱭ ᱞᱟᱹᱜᱤᱫ ᱛᱮ᱾ ᱟᱨ ᱱᱚᱜᱼᱚᱭ ᱵᱚᱱ ᱱᱩᱠᱩ ᱵᱚᱱ ᱧᱮᱞ ᱫᱟᱲᱮᱭᱟᱠᱚ ᱠᱟᱱᱟ ᱱᱚᱜᱼᱚ ᱱᱚᱝᱠᱟ᱾ ᱛᱚ ᱪᱮᱫ ᱯᱮ ᱟᱥ ᱠᱟᱱᱟ ᱱᱚᱣᱟ ᱯᱷᱟᱭᱱᱟᱞ ᱨᱟᱣᱩᱱᱰ ᱨᱮ? ᱡᱤᱛᱟᱹᱜ ᱟᱞᱮ ᱵᱚᱞᱮ᱾ ᱡᱤᱛᱟᱹᱜ ᱟᱯᱮ? ᱣᱤᱱᱟᱨ ᱴᱨᱚᱯᱷᱤ ᱜᱮᱯᱮ ᱤᱫᱤᱭᱟ? ᱦᱮᱸ, ᱦᱮᱸ᱾ ᱟᱪᱪᱷᱟ, ᱴᱷᱤᱠ ᱜᱮᱭᱟ ᱛᱚᱵᱮ, ᱵᱮᱥᱴ ᱚᱯᱷ ᱞᱟᱠ ᱛᱟᱦᱮᱱᱟ᱾ ᱟᱨ ᱩᱱᱤ ᱫᱚ ᱵᱟᱞᱮ ᱠᱟᱱᱟ, ᱢᱮᱱᱠᱷᱟᱱ ᱵᱟᱭ ᱵᱟᱞᱮᱭᱟ᱾ ᱟᱫᱚ ᱴᱷᱤᱠ ᱜᱮᱭᱟ, best of luck, best of luck. ᱱᱚᱣᱟ 2024 ᱨᱮᱭᱟᱜ ᱱᱩᱠᱩ ᱠᱚᱣᱟᱜ ᱧᱩᱛᱩᱢ ᱛᱮ ᱱᱚᱣᱟ ᱠᱚ ᱟᱨ ᱟᱹᱰᱤ ᱫᱷᱟᱢᱟᱠᱟ ᱠᱩᱥᱤ ᱨᱟᱹᱥᱠᱟᱹ ᱜᱮ ᱦᱩᱭᱩᱜ ᱠᱟᱱᱟ᱾ ᱮᱱᱛᱮ ᱛᱮᱦᱮᱧ ᱚᱠᱚᱭ ᱫᱚ ᱱᱚᱣᱟ ᱡᱟᱠᱚᱯᱚᱨ ᱨᱮ ᱵᱤᱞᱟᱹᱭ ᱞᱟᱛᱟᱨ ᱨᱮᱠᱚ ᱛᱟᱦᱮᱸ ᱠᱟᱱ ᱜᱟᱹᱠᱷᱩᱲᱤᱭᱟᱹ ᱠᱚ ᱡᱮ ᱦᱩᱭᱩᱜ ᱠᱟᱱᱟ, ᱩᱱᱠᱩ ᱫᱚᱠᱚ ᱦᱩᱭᱩᱜ ᱠᱟᱱ ᱛᱟᱵᱚᱱᱟ ᱜᱟᱹᱠᱷᱩᱲ ᱟᱹᱭᱩᱨᱤ ᱡᱚᱱᱚᱥ ᱢᱩᱨᱢᱩ ᱟᱨ ᱟᱫᱚ ᱱᱤᱭᱟᱹ ᱚᱠᱛᱮ ᱨᱮ ᱢᱟ ᱨᱮᱰᱤ᱾ এইখিনি সময়ত আমাৰ মাজত ᱮᱦᱚᱵ ᱮᱱᱟ ᱯᱷᱟᱭᱱᱟᱞ ᱨᱟᱣᱩᱱᱰ ᱨᱮᱭᱟᱜ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱜᱩᱢᱟ ᱯᱷᱚᱨᱮᱥᱴ FC ᱵᱚᱱᱟᱢ অতিথি আহি পাইছে। ᱠᱷᱮᱞᱟ᱾ ᱟᱨ ᱚᱱᱟ ᱫᱚ ᱯᱷᱟᱭᱱᱟᱞ ᱨᱟᱣᱩᱱᱰ ᱠᱟᱱᱟ᱾ ᱟᱨ ᱤᱛᱤᱢᱚᱫᱽᱫᱷᱮ গতিকে আপোন গতিকে মৰমৰ মাননীয় ᱠᱚᱢᱤᱴᱤᱭᱟᱜ ᱥᱴᱮᱡᱽ ᱨᱮ ᱡᱚᱛᱚ ᱴᱨᱚᱯᱷᱤ ᱠᱚ ᱟᱹᱜᱩ ᱠᱮᱫᱟ᱾ ᱱᱚᱜᱼᱚᱭ 3 ᱱᱚᱝ ᱠᱟᱱᱟ ᱯᱷᱟᱨᱥᱴ ᱯᱨᱟᱭᱤᱡᱽ, ᱥᱮᱠᱮᱱᱰ ᱯᱨᱟᱭᱤᱡᱽ ᱴᱨᱚᱯᱷᱤ ᱟᱨ ᱵᱮᱥᱴ ᱯᱞᱮᱭᱟᱨ ᱠᱚ ᱟᱨ TLCC man of the match ᱛᱤᱱᱟᱹᱜ ᱴᱨᱚᱯᱷᱤ ᱢᱮᱱᱟᱜᱼᱟ, ᱡᱚᱛᱚ ᱵᱚᱱ ᱧᱮᱞ ᱫᱟᱲᱮᱭᱟᱜ ᱠᱟᱱᱟ᱾ ᱚᱞᱨᱮᱰᱤ ᱠᱚᱢᱤᱴᱤᱭᱟᱜ ᱴᱮᱱᱴ ᱨᱮᱠᱚ ᱟᱹᱜᱩ ᱥᱩᱨ ᱠᱮᱫᱟ᱾ ᱟᱨ ᱠᱷᱮᱞᱟ ᱦᱚᱸ ᱚᱱᱛᱮ ᱪᱟᱞᱟᱜ ᱠᱟᱱᱟ, ᱟᱹᱰᱤ ᱜᱷᱟᱴᱟ থিয় হৈ নিজৰ পৰিচয় দাঙি ধৰিবলৈ অনুৰোধ কৰিলোঁ। ধন্যবাদ ছাৰ, ধন্যবাদ থাকিল আমাৰ কমিটিৰ তৰফৰ পৰা। লগতে ᱠᱚ ᱦᱚᱨᱚᱜ ᱠᱟᱜᱼᱟ, ᱱᱩᱠᱩ ᱫᱚ ᱜᱩᱢᱟ ᱯᱷᱚᱨᱮᱥᱴ FC ᱠᱟᱱᱟ ᱠᱚ, ᱟᱢᱟᱨ ᱱᱩᱠᱩ ᱫᱚ ᱦᱮᱸᱫᱮ ᱯᱩᱸᱰ ᱠᱟᱵᱽᱨᱟ ᱡᱟᱹᱨᱥᱤ ᱠᱚ ᱦᱚᱨᱚᱜ ᱠᱟᱜᱼᱟ, ᱩᱱᱠᱩ ᱫᱚ ᱢᱟᱨᱤᱭᱟᱢ FC ᱠᱚᱠᱲᱟᱡᱷᱟᱲ ᱨᱮᱱ ᱠᱟᱱᱟ ᱠᱚ᱾ ᱱᱩᱠᱩ ᱛᱟᱞᱟᱨᱮ ᱯᱷᱟᱭᱱᱟᱞ ᱨᱟᱣᱩᱱᱰ ᱨᱮ ᱟᱹᱰᱤ ᱜᱷᱟᱴᱟ ᱢᱟᱨ ᱠᱷᱮᱞᱟ ᱦᱩᱭᱩᱜᱼᱟ᱾ ᱚᱱᱛᱮ ᱪᱮᱫᱟᱜ ᱵᱟᱱᱟᱨ ᱫᱚᱞ ᱨᱮᱱ ᱠᱷᱮᱞᱳᱰᱤᱭᱟᱹ ᱠᱚ ᱠᱩᱨᱩᱢᱩᱴᱩᱭᱟ ᱚᱱᱟ ᱯᱷᱟᱨᱥᱴ ᱯᱨᱟᱭᱤᱡᱽ, ᱢᱮᱛᱟᱜ ᱢᱮ ᱣᱤᱱᱟᱨ ᱴᱨᱚᱯᱷᱤ ᱤᱫᱤ ᱞᱟᱹᱜᱤᱫ ᱛᱮ᱾ ᱟᱨ ᱚᱱᱠᱟ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧᱟᱜ ᱱᱚᱣᱟ ᱯᱷᱩᱴᱵᱚᱞ ᱠᱷᱮᱞᱟ ᱧᱮᱞ ᱞᱟᱹᱜᱤᱫ ᱛᱮ ᱚᱱᱠᱟ ᱦᱤᱸᱥ ᱠᱚ ᱦᱟᱛᱟᱣ ᱠᱟᱜᱼᱟ, ᱧᱮᱞ ᱫᱟᱲᱮ ᱠᱚ ᱠᱟᱱᱟ ᱵᱚᱱ᱾ এতিয়া আমি যিখন খেল উপভোগ কৰিব পাৰিছোঁ। ᱚᱱᱠᱟ ᱛᱮᱦᱮᱧ ᱜᱚᱴᱟ ᱵᱮᱲᱟ ᱛᱮᱧ ᱧᱮᱞ ᱦᱚᱪᱚ ᱵᱚᱱᱟ ᱛᱮᱦᱮᱧᱟᱜ ᱱᱩᱠᱩ ᱧᱮᱧᱮᱞ ᱦᱚᱲ ᱠᱚᱣᱟᱜ ᱨᱤᱭᱮᱠᱥᱚᱱ ᱪᱮᱫ ᱞᱮᱠᱟ ᱟᱨ ᱪᱮᱫ ᱞᱮᱠᱟ ᱠᱚ ᱧᱮᱞ ᱮᱫᱟ ᱚᱱᱠᱟ᱾ Guma Forest FC versus Kokrajhar Mariam Sporting Club. ᱚᱠᱚᱭ ᱠᱚ ᱡᱤᱛᱟᱹᱜ ᱛᱟᱵᱚᱱᱟ? ᱱᱤᱭᱟᱹ ᱚᱠᱛᱚ ᱨᱮ ᱚᱠᱟᱴᱟᱜ ᱠᱷᱮᱞ ᱥᱟᱱᱟᱢ ᱵᱚᱱ ᱧᱮᱞ ᱫᱟᱲᱮᱭᱟᱜ ᱠᱟᱱ, ᱟᱨ ᱢᱤᱫ ᱱᱟᱠᱷᱟ ᱨᱮ ᱦᱤᱸᱥ ᱠᱚ ᱦᱟᱛᱟᱣ ᱠᱟᱜᱼᱟ ᱜᱩᱢᱟ ᱯᱷᱚᱨᱮᱥᱴ FC Assam versus Kokrajhar Mariam. ᱛᱚ ᱜᱟᱛᱮ ᱠᱚ, ᱧᱮᱞ ᱠᱮᱫᱟ ᱵᱮᱱ ᱱᱩᱠᱩᱣᱟᱜ ᱠᱷᱮᱞᱟ ᱨᱮᱭᱟᱜ ᱥᱠᱳᱨ, ᱢᱟᱨᱤᱭᱟᱢ FC Kokrajhar, ᱩᱱᱠᱩ ᱫᱚ 1 ᱜᱳᱞ ᱛᱮᱠᱚ ᱞᱟᱦᱟᱭᱮᱱᱟ, ᱟᱨ ᱚᱠᱚᱭ ᱫᱚ ᱜᱩᱢᱟ ᱯᱷᱚᱨᱮᱥᱴ FC, ᱩᱱᱠᱩ ᱫᱚ 0 ᱜᱮ ᱢᱮᱱᱟᱜ ᱠᱚᱣᱟ᱾ ᱱᱩᱠᱩᱣᱟᱜ ᱜᱳᱞ ᱥᱠᱳᱨ ᱫᱚ ᱚᱱᱮ ᱚᱱᱠᱟ ᱦᱩᱭ ᱦᱟᱛᱟᱲ ᱠᱟᱱᱟ᱾ ᱟᱨ ᱱᱤᱛ ᱫᱷᱟᱹᱵᱤᱡ ᱛᱮ ᱥᱚᱢᱚᱭ ᱢᱮᱱᱟᱜ ᱜᱮᱭᱟ, ᱟᱨ ᱚᱱᱠᱟ ᱧᱮᱧᱮᱞᱤᱭᱟᱹ ᱠᱚᱦᱚᱸ ᱟᱹᱰᱤ ᱟᱥ ᱠᱟᱛᱮ ᱠᱚ ᱛᱟᱦᱮᱸ ᱠᱟᱱᱟ, ᱱᱤᱭᱟᱹ ᱜᱮᱠᱚ ᱟᱥ ᱠᱟᱱ ᱛᱟᱦᱮᱱᱟ ᱚᱠᱚᱭ ᱠᱚ ᱡᱤᱛᱟᱹᱜᱼᱟ, ᱚᱠᱚᱭ ᱠᱚ ᱦᱟᱨᱟᱜᱼᱟ᱾ ᱠᱚᱵᱰᱟᱭ᱾ ᱟᱛᱟᱝ ᱢᱮ, ᱡᱚᱛᱚ ᱦᱟᱹᱴᱤᱧ ᱠᱟᱛᱮ, ᱦᱟᱹᱴᱤᱧ ᱠᱟᱛᱮ ᱡᱚᱢ ᱯᱮ᱾ ᱟᱛᱟᱝ ᱢᱮ, ᱜᱩᱸᱡᱤ ᱟᱛᱟᱝ ᱢᱮ, ᱜᱩᱸᱡᱤ ᱟᱛᱟᱝ ᱢᱮ᱾ ᱱᱩᱭ ᱡᱩᱫᱟᱹ ᱜᱮᱭᱟᱭ᱾ ᱮᱭ, ᱤᱧ ᱢᱟ᱾ ᱤᱧᱟᱹᱜ ᱛᱤ ᱫᱚ᱾ ᱠᱟᱱᱟ ᱦᱳ? ᱚᱲᱟᱜ ᱠᱷᱚᱱ ᱚᱠᱟ ᱠᱷᱚᱱ ᱦᱤᱡᱩᱜᱼᱟ? ᱚᱠᱟ ᱫᱤᱥᱚᱢ ᱨᱮ ᱚᱲᱟᱜ ᱫᱚ? ᱢᱟ ᱤᱱᱟᱹᱜᱤᱧ ᱞᱟᱹᱭᱟᱢᱟ᱾ ᱦᱩᱨᱤᱭᱟ᱾ ᱞᱮᱠ ᱞᱩᱠᱷᱤᱨᱟᱢ ᱦᱟᱸᱥᱫᱟ ᱟᱨ 12 ᱜᱚᱴᱮᱱ, ᱢᱮᱛᱟᱜ ᱢᱮ 12 ᱡᱚᱱ ᱟᱨᱦᱚᱸ ᱢᱮᱱᱟᱜ ᱠᱚᱣᱟ᱾ ᱚᱱᱮ ᱫᱚ, ᱚᱱᱮ ᱚᱠᱚᱭ ᱫᱚ ᱱᱚᱣᱟ ᱨᱮᱭᱟᱜ ᱵᱤᱱ ᱡᱤᱨᱟᱹᱣ ᱯᱷᱩᱴᱵᱚᱞ ᱮᱱᱮᱡ ᱦᱮᱯᱨᱟᱣ ᱠᱚ ᱧᱮᱞᱮᱫ ᱠᱟᱱ ᱥᱮ ᱢᱤᱢᱤᱫ ᱫᱚᱨᱥᱚᱠ ᱠᱚᱵᱚᱱ ᱧᱮᱞᱮᱫ ᱠᱟᱱ, ᱟᱨ ᱱᱚᱣᱟ ᱨᱮᱭᱟᱜ ᱠᱩᱨᱩᱢᱩᱴᱩ ᱫᱚ ᱛᱟᱦᱮᱸ ᱠᱟᱱᱟ ᱚᱱᱮ ᱚᱠᱚᱭ ᱫᱚ ᱱᱚᱣᱟ ᱫᱷᱩᱲᱤ ᱫᱷᱟᱹᱨᱛᱤ ᱠᱚ ᱵᱟᱹᱜᱤᱭᱟᱜ ᱛᱮᱦᱮᱧ ᱩᱱᱠᱩ ᱠᱚᱣᱟᱜ ᱧᱩᱛᱩᱢ ᱨᱮᱜᱮ ᱱᱚᱣᱟ ᱠᱞᱟᱵᱽ ᱨᱮᱱ ᱯᱨᱮᱥᱤᱰᱮᱱᱴ, ᱥᱮᱠᱨᱮᱴᱟᱨᱤ ᱟᱨ ᱢᱤᱢᱤᱫ ᱮᱠᱡᱤᱠᱤᱭᱩᱴᱤᱵᱷ ᱢᱮᱢᱵᱟᱨ ᱠᱚ ᱠᱚ ᱮᱢ ᱟᱠᱟᱫᱼᱟ, ᱡᱮᱢᱚᱱ ᱱᱚᱣᱟ ᱫᱚ ᱢᱤᱫᱴᱮᱱ ᱡᱤᱱᱤᱥ ᱦᱩᱭᱩᱜ᱾ ᱵᱷᱚᱞᱮᱱᱴᱤᱭᱟᱨᱥ ᱠᱚ ᱱᱮᱦᱚᱨ ᱟᱯᱮ ᱠᱟᱹᱱᱟᱹᱧ, ᱢᱤᱫᱴᱮᱱ ᱱᱚᱰᱮ ᱵᱚᱞᱚ ᱟᱠᱟᱱᱟ ᱠᱳᱪ, ᱚᱠᱟᱴᱟᱜ ᱨᱮᱱ ᱯᱞᱮᱭᱟᱨ, ᱚᱠᱟᱴᱟᱜ ᱴᱤᱢ ᱨᱮᱱ ᱠᱳᱪ ᱠᱟᱱ ᱪᱚᱭ, ᱱᱩᱭ ᱡᱮᱢᱚᱱ ᱯᱮ ᱩᱰᱩᱠ ᱠᱟᱭ᱾ ᱚᱠᱟᱴᱟᱜ ᱨᱮᱱ ᱠᱟᱱ ᱪᱚᱭ, ᱜᱳᱞ ᱠᱚ ᱡᱚᱢ ᱠᱟᱜ ᱪᱮᱫ ᱞᱮᱠᱟᱛᱮ᱾ ᱢᱮᱱᱠᱷᱟᱱ ᱱᱮᱦᱚᱨ ᱡᱮᱢᱚᱱ ᱱᱚᱛᱮ ᱵᱟᱨᱦᱮ ᱥᱮᱫ ᱵᱚᱱ ᱩᱰᱩᱠᱮ, ᱮᱱᱛᱮ ᱮᱱᱮᱡ ᱨᱟᱱᱤᱝ ᱨᱮ ᱢᱮᱱᱟᱜᱼᱟ ᱱᱤᱛ ᱫᱷᱟᱹᱵᱤᱡ ᱛᱮ᱾ ᱦᱮᱸ᱾ ᱠᱩᱨᱩᱢᱩᱴᱩ ᱟᱠᱟᱫ ᱠᱚ ᱠᱚᱠᱲᱟᱡᱷᱟᱲ ᱢᱟᱨᱤᱭᱟᱢ ᱥᱯᱳᱨᱴᱤᱝ ᱠᱞᱟᱵᱽ ᱨᱮᱱ ᱰᱤᱯᱷᱮᱱᱰᱤᱝ, ᱚᱱᱮ ᱚᱠᱚᱭ ᱫᱚᱠᱚ ᱮᱢᱚᱜ ᱯᱮ, ᱚᱠᱟ ᱥᱮᱫ ᱪᱚ ᱪᱟᱞᱟᱣ ᱠᱟᱱᱟ, ᱦᱮᱡ ᱮᱱᱟ ᱵᱚᱞ᱾ ᱱᱤᱭᱟᱹ ᱚᱠᱛᱚ ᱨᱮ ᱯᱞᱮᱭᱟᱨ ᱪᱮᱧᱡᱽ ᱦᱩᱭᱩᱜ ᱠᱟᱱᱟ᱾ लेकिन शॉट नहीं हो पा रहा है, मौका है यहाँ पे, लेकिन ᱥᱟᱨᱯᱷᱟᱱᱜᱩᱲᱤ ᱵᱷᱟᱨᱥᱮᱥ ᱯᱨᱤᱭᱚᱢ ᱮᱠᱟᱰᱮᱢᱤ ᱵᱚᱫᱮᱭᱟᱜᱩᱲᱤ᱾ ᱪᱚᱛᱩᱨᱛᱷᱚ ᱠᱷᱚᱱ ᱫᱟᱨᱟᱭ ᱠᱟᱱ ᱛᱚ ᱜᱟᱛᱮ ᱠᱚ, ᱧᱮᱞ ᱠᱮᱫᱟ ᱵᱚᱱ, ᱱᱚᱣᱟ ᱠᱚᱨᱮ ᱫᱚ ᱯᱷᱟᱭᱱᱟᱞ ᱨᱟᱣᱩᱱᱰ ᱛᱟᱦᱮᱸ ᱠᱟᱱᱟ᱾ ᱱᱚᱣᱟ ᱠᱷᱮᱞᱟ ᱫᱚ ᱚᱞᱨᱮᱰᱤ ᱢᱩᱪᱟᱹᱫ ᱮᱱᱟ᱾ ᱱᱚᱣᱟ ᱢᱩᱪᱟᱹᱫ ᱨᱮ ᱱᱩᱠᱩᱣᱟᱜ ᱨᱮᱡᱟᱞᱴ ᱵᱚᱱ ᱧᱮᱞ ᱠᱮᱫᱟ᱾ ᱢᱟᱨᱤᱭᱟᱢ ᱮᱯᱷᱥᱤ ᱫᱚ 1 ᱜᱳᱞ ᱛᱮ ᱞᱟᱦᱟᱭᱮᱱᱟ ᱟᱨ ᱚᱠᱚᱭ ᱫᱚ ᱜᱳᱢᱟ ᱯᱷᱚᱨᱮᱥᱴ ᱮᱯᱷᱥᱤ ᱫᱚ ᱩᱱᱠᱩ ᱫᱚ ᱨᱟᱱᱟᱨᱥ ᱟᱯ ᱴᱤᱢ ᱠᱚ ᱦᱩᱭᱱᱟ ᱟᱨ ᱢᱟᱨᱤᱭᱟᱢ ᱮᱯᱷᱥᱤ ᱠᱚᱠᱲᱟᱡᱷᱟᱲ ᱩᱱᱠᱩ ᱫᱚ আমাৰ ষ্টেজৰ সন্মুখত আহিব কাৰণে অনুৰোধ জনোৱা। ᱯᱨᱟᱭᱤᱡᱽ ᱰᱤᱥᱴᱨᱤᱵᱤᱭᱩᱥᱚᱱ ᱯᱨᱳᱜᱨᱟᱢ ᱢᱮᱛᱟᱜ ᱢᱮ, ᱥᱤᱨᱯᱟᱹ খেলুৱৈসকলক যাতে ᱮᱢ ᱪᱟᱞ ᱪᱟᱯᱟᱞ ᱟᱠᱷᱲᱟ ᱦᱩᱭᱩᱜᱼᱟ᱾ তেখেতসকলৰ জাৰ্চি পেণ্ট, বুট পিন্ধাকৈ যাতে থাকে আৰু আমাৰ ষ্টেজৰ সন্মুখত হাজিৰ হ'বলৈ ᱱᱚᱰᱮ ᱵᱮᱱ ᱟᱹᱜᱩ ᱥᱩᱨ ᱠᱚ᱾ ᱯᱞᱮᱭᱟᱨ ᱠᱚ ᱟᱹᱰᱤ ᱩᱥᱟᱹᱨᱟ ᱦᱤᱡᱩᱜ ᱛᱟᱵᱚᱱ ᱯᱮ᱾ ᱫᱩᱭᱳ ᱫᱚᱞᱚᱨ ᱚᱫᱷᱤᱱᱟᱭᱚᱠ ᱟᱨᱩ ᱢᱮᱱᱮᱡᱟᱨ ᱚᱱᱩᱨᱳᱫᱷ জনোৱা হ'ল যে আপোনালোকে অতি সোনকালে আমাৰ ᱥᱟᱱᱛᱟᱲ ᱥᱚᱢᱟᱡᱽ ᱨᱮᱭᱟᱜ ᱥᱟᱱᱛᱟᱲ ᱥᱚᱢᱟᱡᱽ ᱨᱮᱭᱟᱜ ᱢᱤᱫᱴᱟᱝ ᱢᱚᱡᱽ ᱟᱹᱰᱤ ᱡᱳᱨ ᱛᱟᱦᱮᱸ ᱠᱟᱱᱟ᱾ বিশিষ্ট অতিথি সমল আৰু সকলো উপস্থিত ৰাইজ, সকলোকে নমস্কাৰ জনাইছোঁ। বহুত ভাল লাগিছে। এইটো অঞ্চলত প্ৰত্যেক সপ্তাহতে এখনকৈ ফুটবল কষ্টটো লাঘৱ কৰিবৰ কাৰণে চুলাই খাই দিলে নহ'ব। চুলাই খাই দিলে তেওঁলোকৰ স্বাস্থ্যটো বহুত বেয়া হয়, তেওঁলোকৰ আয়ুস কমে। আৰু আমাৰ ইয়াত উপস্থিত থকা খেলুৱৈসকলে হয়তো জানিব, খেলুৱৈসকলেও বহুত কষ্ট কৰে, কিন্তু তাৰ বিনিময়ত তেওঁলোকে ফল মূল, গাখীৰ, তেনেকুৱা ধৰণৰ ভাল বস্তুবিলাক খায়। আপোনালোকেও দিন হাজিৰা কৰে, কষ্ট কৰে, কিন্তু খাদ্যটো ভাল খাব। চুলাই খালে আপোনালোকৰ কষ্ট অলপ সময়ৰ কাৰণে লাঘৱ হয়, কিন্তু শৰীৰটো আপোনালোকৰ একেবাৰে নষ্ট হয়। ইয়াকে কৈ চমু বক্তব্য সামৰণি মাৰিলোঁ। ধন্যবাদ। ধন্যবাদ বাইদেউ। অনুৰোধ কৰিছোঁ এডভোকেট কৈলেন ৰয়, ছিনিয়ৰ এডভোকেট, গোসাইগাঁও কোৰ্ট, থিয় হৈ যাতে পৰিচয় দিয়ে। হ্যাঁ, এই যে ছাৰ, থিয় হৈ, হ্যাঁ, ধন্যবাদ ছাৰ, আপুনি আমাৰ কাৰণে সময় দিয়াৰ বাবে। অনুৰোধ জনাইছোঁ বাইদেউক অশেষ অশেষ ধন্যবাদ আমাক সময় দিয়াৰ বাবে। লগতে এডভোকেট ঝাৰণা ব্ৰহ্ম, তেখেতে আমাৰ মাজত উপস্থিত হৈছে। ধন্যবাদ বাইদেউ, আমাৰ মাজত উপস্থিত হোৱাৰ কাৰণে। লগতে এডভোকেট বিকি প্ৰসাদ, ছাৰ, ধন্যবাদ জনাইছোঁ। আজি 1 মে নগাঁৱত নগাঁও ᱥᱟᱺᱜᱤᱧ ᱫᱤᱥᱚᱢ ᱱᱟᱞᱦᱟ ᱠᱟᱹᱢᱤ ᱵᱟᱹᱜᱤ ᱢᱮᱱᱟ ᱦᱚᱯᱚᱱ ᱵᱤᱴᱤ, ᱥᱟᱱᱛᱟᱞ ᱢᱟᱭᱟᱢ ᱫᱚ, ᱥᱟᱱᱛᱟᱞ ᱢᱟᱭᱟᱢ ᱫᱚ ᱟᱞᱚᱢ ᱵᱚᱨᱟ᱾ ᱟᱢ ᱥᱟᱺᱜᱤᱧ ᱫᱤᱥᱚᱢ ᱨᱮᱭᱟᱜ ᱵᱟᱨᱚ ᱢᱮᱥᱟᱞ ᱜᱚᱵᱨᱟ ᱛᱮ, ᱥᱟᱱᱛᱟᱞ ᱯᱚᱦᱟ ᱫᱚ, ᱥᱟᱱᱛᱟᱞ ᱯᱚᱦᱟ ᱫᱚ ᱱᱟᱞᱚᱢ ᱵᱚᱨᱟ᱾ ᱥᱟᱺᱜᱤᱧ ᱫᱤᱥᱚᱢ ᱨᱮᱭᱟᱜ ᱵᱟᱨᱚ ᱢᱮᱥᱟᱞ ᱜᱚᱵᱨᱟ ᱛᱮ ᱥᱟᱱᱛᱟᱞ ᱯᱚᱦᱟ ᱫᱚ, ᱥᱟᱱᱛᱟᱞ ᱯᱚᱦᱟ ᱫᱚ ᱱᱟᱞᱚᱢ ᱵᱚᱨᱟ᱾ ᱥᱟᱺᱜᱤᱧ ᱫᱤᱥᱚᱢ ᱱᱟᱞᱦᱟ ᱠᱟᱹᱢᱤ ᱵᱟᱹᱜᱤ ᱢᱮᱭᱟ ᱦᱚᱯᱚᱱ ᱵᱟᱹᱵᱩ, ᱪᱟᱥᱟ ᱦᱟᱥᱟ ᱞᱟᱹᱜᱤᱫ, ᱪᱟᱥᱟ ᱦᱟᱥᱟ ᱞᱟᱹᱜᱤᱫ ᱫᱮ ᱞᱟᱹᱲᱦᱟᱹᱭ ᱢᱮ᱾ ᱟᱢ ᱛᱳᱨ ᱠᱚᱲᱟ ᱠᱩᱲᱤ ᱦᱚᱠ ᱞᱟᱹᱜᱤᱫ ᱠᱚ ᱞᱟᱹᱲᱦᱟᱹᱭ ᱟᱠᱟᱱ᱾ ᱪᱟᱯᱚ ᱡᱩᱲᱩ ᱫᱚ, ᱪᱟᱯᱚ ᱡᱩᱲᱩ ᱫᱚ ᱱᱟᱞᱚᱢ ᱦᱟᱹᱨᱟ᱾ ᱟᱢ ᱛᱳᱨ ᱠᱚᱲᱟ ᱠᱩᱲᱤ ᱦᱚᱠ ᱞᱟᱹᱜᱤᱫ ᱠᱚ ᱞᱟᱹᱲᱦᱟᱹᱭ ᱟᱠᱟᱱ᱾ ᱪᱟᱯᱚ ᱡᱩᱲᱩ ᱫᱚ, ᱪᱟᱯᱚ ᱡᱩᱲᱩ ᱫᱚ ᱱᱟᱞᱚᱢ ᱦᱟᱹᱨᱟ᱾ ᱟᱢ ᱛᱳᱨ ᱠᱩᱲᱤ ᱠᱚᱲᱟ ᱦᱚᱠ ᱞᱟᱹᱜᱤᱫ ᱠᱚ ᱞᱟᱹᱲᱦᱟᱹᱭ ᱟᱠᱟᱱ᱾ ᱪᱟᱯᱚ ᱡᱩᱲᱩ ᱫᱚ, ᱪᱟᱯᱚ ᱡᱩᱲᱩ ᱫᱚ ᱱᱟᱞᱚᱢ ᱦᱟᱹᱨᱟ᱾ ᱟᱵᱚ ᱵᱚᱱ ᱛᱟᱦᱮᱱᱟ᱾ ᱟᱞᱮ ᱠᱚᱢᱤᱴᱤ ᱥᱮᱫ ᱠᱷᱚᱱ ᱵᱚᱦᱩᱛ ᱵᱚᱦᱩᱛ ᱫᱷᱚᱱᱭᱚᱵᱟᱫ ᱢᱚᱦᱟᱥᱚᱭ ᱥᱤᱝᱦᱚ ᱢᱚᱦᱟᱥᱚᱭ᱾ ᱛᱟᱦᱮᱸ ᱯᱮ᱾